ᱱᱚᱣᱟ ᱠᱷᱟᱰᱭᱟ ᱠᱚᱜ ᱠᱟᱱᱟ ᱪᱮᱫ? ᱵᱟᱭ ᱮᱜᱮᱨᱟ, ᱢᱤᱫᱴᱤᱡ ᱰᱟᱹᱨ ᱞᱮ ᱢᱟᱜᱮᱜᱼᱟ ᱰᱷᱮᱨ᱾ ᱵᱟᱵᱟ ᱠᱚ ᱟᱵᱚᱞᱟ ᱱᱤᱥᱟᱹ ᱵᱟᱲᱟ ᱠᱟᱛᱮ᱾ ᱩᱱᱠᱩ ᱞᱟᱹᱜᱤᱫ ᱫᱚ ᱟᱹᱰᱤ ᱪᱮᱦᱨᱟ᱾ ᱟᱨ ᱟᱹᱰᱤ ᱪᱮᱦᱨᱟ ᱥᱤᱵᱤᱞᱟ, ᱡᱚᱡᱚ, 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 ᱡᱚᱡᱚ᱾ ᱪᱚᱢᱠᱚ, ᱪᱚᱢᱠᱚ᱾ ᱪᱚᱞᱚ, ᱱᱤᱛᱚᱜ ᱞᱤᱧ ᱜᱚᱫ ᱞᱮᱠᱚ ᱜᱮ᱾ ᱛᱤᱱᱟᱹᱜ ᱤᱭᱟᱹ ᱦᱩᱭᱩᱜᱼᱟ? ᱥᱟᱱᱟᱢ ᱠᱚᱜᱮ ᱡᱚᱦᱟᱨ᱾ ᱟᱨ ᱱᱤᱛᱚᱜ ᱫᱚ ᱚᱰᱚᱠ ᱠᱟᱱᱟᱞᱮ ᱫᱟᱹᱛᱟᱹᱱᱤ ᱵᱩᱨᱩ ᱥᱮᱫ ᱞᱮ ᱨᱟᱠᱟᱵ ᱠᱟᱱᱟ᱾ ᱥᱟᱠᱟᱢ ᱧᱩᱨᱩᱜ ᱠᱟᱱᱟ, ᱤᱧ ᱦᱚᱧ ᱢᱟᱜᱟ ᱵᱟᱠᱷᱟᱱ ᱚᱱᱟ᱾ ᱡᱷᱟᱱᱴᱤ᱾ ᱦᱳᱭ᱾ ᱟᱹᱰᱤ ᱫᱤᱱ ᱠᱷᱚᱱ ᱚᱱᱟ ᱠᱚ ᱢᱟᱜ ᱦᱚᱪᱚᱣᱟᱜ ᱠᱟᱱᱟ᱾ ᱱᱚᱜᱼᱚ ᱱᱚᱣᱟ ᱠᱚᱨᱮ, ᱦᱮᱸ ᱥᱮ? ᱵᱟᱝ, ᱵᱟᱭ ᱵᱮᱠᱟᱨ ᱟᱠᱟᱱ ᱛᱟᱠᱚᱣᱟ᱾ ᱟᱨ ᱱᱚᱜᱼᱚᱭ ᱡᱟᱦᱟᱸ ᱥᱠᱩᱞ ᱯᱮ ᱧᱮᱞᱮᱜᱼᱟ, ᱱᱚᱣᱟ ᱫᱚ ᱟᱞᱮ ᱚᱲᱟᱜ ᱠᱷᱚᱱ ᱠᱟᱹᱴᱤᱡ ᱫᱷᱟᱨᱟ ᱪᱮᱛᱟᱱ ᱨᱮ ᱥᱠᱩᱞ ᱢᱮᱱᱟᱜᱼᱟ᱾ ᱟᱨ ᱱᱚᱣᱟ ᱫᱚ 5 ᱫᱷᱟᱹᱵᱤᱡ ᱢᱮᱱᱟᱜᱼᱟ ᱱᱚᱰᱮ ᱥᱮ, ᱟᱨ ᱱᱚᱰᱮ ᱟᱹᱛᱩ ᱨᱮᱱ ᱜᱤᱫᱽᱨᱟᱹ ᱠᱚᱫᱚ ᱱᱚᱰᱮ ᱠᱚ ᱯᱟᱲᱦᱟᱜᱼᱟ᱾ ᱱᱚᱣᱟ ᱫᱚ ᱪᱮᱫ ᱚᱲᱟᱜ ᱠᱟᱱᱟ? ᱠᱷᱟᱰᱮ ᱚᱲᱟᱜ? ᱦᱮᱸ? ᱦᱮᱸ, ᱤᱧ ᱢᱟᱧ ᱠᱷᱟᱰᱮ ᱚᱲᱟᱜ᱾ ᱟᱨ ᱱᱚᱜᱼᱚᱭ ᱱᱚᱰᱮ ᱫᱚ ᱰᱟᱹᱰᱤ ᱠᱩᱧ ᱫᱟᱜ ᱠᱟᱱᱟ, ᱟᱨ ᱱᱚᱰᱮᱱᱟᱜ ᱫᱟᱜ ᱟᱹᱰᱤ ᱪᱮᱦᱨᱟ ᱥᱤᱵᱤᱞᱟ ᱟᱨ ᱨᱮᱭᱟᱲ ᱜᱮ, ᱟᱨ ᱡᱚᱛᱚ ᱫᱤᱱ ᱥᱤᱛᱩᱝ ᱫᱤᱱ ᱱᱚᱰᱮ ᱫᱟᱜ ᱫᱚ ᱨᱮᱭᱟᱲ ᱜᱮ ᱛᱟᱦᱮᱱᱟ᱾ ᱟᱨ ᱱᱚᱝᱠᱟ ᱰᱟᱹᱰᱤ ᱠᱩᱧ ᱫᱟᱜ ᱛᱮᱭᱟᱨ ᱠᱟᱜᱼᱟ ᱥᱮ, ᱨᱮᱭᱟᱲ ᱜᱮ ᱛᱟᱦᱮᱱᱟ᱾ ᱦᱮᱸ ᱥᱮ᱾ ᱟᱨ ᱧᱮᱞ ᱫᱟᱲᱮᱭᱟᱜ ᱠᱟᱱᱟ ᱯᱮ, ᱱᱚᱜᱼᱚᱭ ᱛᱤᱱᱟᱹᱜ ᱯᱷᱚᱠ ᱯᱷᱚᱠ ᱯᱷᱩᱨᱪᱟᱹ ᱜᱮ ᱫᱟᱜ, ᱥᱟᱺᱜᱤᱧ ᱠᱷᱚᱱᱟᱜ ᱜᱤᱧ ᱤᱭᱟᱹᱭᱮᱫᱼᱟ, ᱛᱚ ᱥᱩᱨ ᱫᱚ ᱵᱟᱹᱧ ᱪᱟᱞᱟᱜ ᱠᱟᱱᱟ᱾ ᱡᱚᱛᱚ ᱠᱚ ᱵᱟᱥᱟ ᱟᱠᱟᱱ ᱛᱟᱞᱮ ᱫᱚ ᱟᱞᱮ ᱫᱚ ᱚᱲᱟᱜ ᱨᱮ᱾ ᱟᱨ ᱢᱤᱫ ᱫᱚ 15 ᱴᱟᱠᱟᱭ ᱢᱮᱱᱮᱫ᱾ ᱠᱤᱞᱳ᱾ ᱟᱛᱨᱟ ᱫᱚᱞᱮ ᱨᱟᱠᱟᱵ ᱠᱟᱱᱟ᱾ ᱜᱚᱴᱟ ᱵᱩᱨᱩ ᱱᱚᱛᱮ ᱧᱮᱞᱚᱜ ᱠᱟᱱᱟ᱾ ᱠᱟᱠᱟ ᱢᱟᱲᱟᱝ ᱠᱟᱱᱟᱭ, ᱟᱹᱞᱤᱧ ᱛᱟᱭᱱᱚᱢ ᱠᱟᱱᱟ ᱦᱚᱯᱚᱱ ᱟᱭᱳ᱾ ᱟᱨ ᱱᱚᱜᱼᱚᱭ ᱫᱚ ᱛᱟᱨᱚᱵ᱾ ᱡᱚ ᱵᱟᱹᱪᱩᱜ ᱟᱹᱱᱤᱡ ᱩᱱᱟᱹᱜ ᱪᱮᱦᱨᱟ᱾ ᱡᱚ ᱫᱚ ᱢᱮᱱᱟᱜᱼᱟ ᱱᱚᱜᱼᱚᱭ ᱛᱟᱹᱨᱤᱡ ᱦᱟᱱᱮ᱾ ᱦᱟᱱᱮ ᱦᱟᱱᱟ ᱨᱮ ᱟᱹᱰᱤ ᱰᱷᱮᱨ ᱫᱚ ᱡᱚ ᱠᱟᱱᱟ᱾ ᱟᱫᱚ ᱵᱟᱭ ᱧᱮᱞᱚᱜ ᱠᱟᱱᱟ᱾ ᱦᱳᱭ, ᱦᱟᱱᱮ ᱫᱚ ᱧᱮᱞᱚᱜ ᱠᱟᱱᱟ, ᱦᱟᱱᱮ ᱵᱟᱢ ᱧᱮᱞᱮᱫᱼᱟ ᱩᱱᱤ? ᱟᱨ ᱦᱟᱱᱮ ᱠᱚ ᱛᱟᱨᱚᱵ ᱫᱟᱨᱮ ᱜᱮ ᱜᱚᱴᱟ ᱱᱚᱜᱼᱚ ᱱᱚᱱᱛᱮ ᱠᱚ ᱛᱟᱨᱚᱵ ᱫᱟᱨᱮ ᱱᱚᱜᱼᱚᱭ ᱛᱚ᱾ ᱡᱚ ᱠᱟᱱᱟ, ᱥᱟᱵ ᱩᱛᱟᱹᱨ ᱟᱠᱟᱱᱟ᱾ ᱵᱟᱭ ᱧᱮᱞᱚᱜ ᱠᱟᱱᱟ, ᱱᱚᱜᱼᱚᱭ ᱛᱟᱹᱨᱤᱡ᱾ ᱛᱟᱨᱚᱵ ᱫᱟᱨᱮ ᱠᱟᱱᱟ ᱥᱮ, ᱱᱚᱜᱼᱚᱭ ᱛᱟᱹᱨᱤᱡ᱾ ᱟᱨ ᱱᱚᱛᱮ ᱫᱚ ᱡᱚ, ᱱᱚᱜᱼᱚᱭ ᱛᱟᱹᱨᱤᱡ᱾ ᱟᱫᱚ ᱟᱹᱣᱨᱤ ᱤᱭᱟᱹᱜᱼᱟ, ᱦᱚᱯᱚᱱ ᱜᱮᱭᱟ᱾ ᱟᱨ ᱢᱤᱫ ᱢᱟᱹᱦᱱᱟᱹ ᱜᱟᱱ ᱞᱟᱜᱟᱜᱼᱟ ᱵᱟᱪᱮ? ᱦᱮᱸ ᱵᱟᱭ? ᱦᱳᱭ᱾ ᱦᱳᱭ᱾ ᱦᱚᱯᱚᱱ ᱜᱮ ᱟᱹᱣᱨᱤ ᱵᱤᱞᱤᱜᱼᱟ ᱱᱤᱛᱚᱜ ᱫᱚ᱾ ᱜᱟᱫᱟᱨ ᱦᱚᱸ ᱟᱹᱣᱨᱤ ᱜᱟᱫᱟᱨᱚᱜᱼᱟ᱾ ᱟᱨ ᱢᱤᱫ ᱢᱟᱹᱦᱱᱟᱹ ᱜᱟᱱ ᱞᱟᱜᱟᱜᱼᱟ᱾ ᱥᱮᱫ ᱫᱚ ᱯᱩᱨᱟᱹ ᱛᱚ ᱡᱚ ᱟᱠᱟᱱ, ᱞᱟᱛᱟᱨ ᱥᱮᱫ ᱫᱚ ᱠᱚᱢ ᱠᱚᱢ ᱜᱮᱭᱟ᱾ ᱟᱨ ᱥᱮ ᱵᱤᱞᱤᱜ ᱥᱚᱢᱚᱭ ᱫᱚ ᱡᱚᱛᱚ ᱥᱟᱠᱟᱢ ᱧᱩᱨ ᱪᱟᱵᱟᱜᱼᱟ᱾ ᱟᱨ ᱜᱚᱴᱟ ᱜᱮ ᱛᱟᱨᱚᱵ ᱫᱟᱨᱮ ᱢᱮᱫ ᱢᱮᱫ ᱨᱮ᱾ ᱟᱨ ᱚᱱᱟ ᱵᱟᱦᱟᱧ ᱧᱟᱢ ᱟᱠᱟᱱ ᱛᱮ ᱧᱮᱞᱚᱜ ᱠᱟᱱᱟ ᱯᱩᱸᱰ ᱜᱮ᱾ ᱪᱚᱞᱚ ᱛᱮᱜᱮ ᱵᱟᱦᱟ ᱧᱮᱞ ᱛᱮᱜᱮ ᱵᱟᱦᱟ ᱫᱟᱨᱮ ᱵᱩᱴᱟᱹ ᱦᱮᱡ ᱮᱱᱟ, ᱟᱹᱰᱤ ᱥᱚᱠᱛᱚ ᱵᱟᱦᱟ ᱠᱟᱱᱟ᱾ ᱥᱟᱺᱜᱤᱧ ᱠᱷᱚᱱ ᱟᱹᱰᱤ ᱪᱮᱦᱨᱟ ᱧᱮᱞᱚᱜ ᱠᱟᱱᱟ ᱯᱩᱸᱰ ᱜᱮ᱾ ᱵᱟᱵᱟ ᱴᱷᱤᱠ᱾ ᱠᱟᱹᱴᱤᱡ ᱛᱤᱭᱳᱜ ᱠᱮᱫ ᱞᱮᱠᱟ, ᱚᱱᱟ ᱵᱟᱦᱟ ᱫᱚ ᱵᱟᱝ ᱠᱟᱱᱟ᱾ ᱱᱚᱰᱮ ᱟᱨ ᱵᱟᱨᱭᱟ ᱛᱟᱦᱮᱸ ᱠᱟᱱᱟ, ᱧᱩᱨ ᱦᱚᱪᱚ ᱠᱮᱫᱟᱹᱧ᱾ ᱤᱧ ᱫᱚ ᱚᱱᱟ ᱵᱟᱦᱟ ᱠᱟᱱᱟ, ᱚᱱᱟ ᱵᱟᱦᱟ ᱫᱚ ᱵᱟᱝ ᱠᱟᱱᱟ᱾ ᱟᱨ ᱟᱹᱰᱤ ᱪᱮᱦᱨᱟ᱾ ᱛᱩᱲᱮᱢ ᱯᱷᱳᱴᱳ ᱠᱮᱭᱟ, ᱚᱱᱟ ᱛᱤᱱᱟᱹᱜ ᱪᱮᱦᱨᱟ ᱮᱱᱮᱡ ᱡᱚᱝ ᱠᱟᱱᱟ ᱩᱱᱤ᱾ ᱩᱠᱩᱨᱤᱡ ᱚᱠᱟᱨᱮ? ᱦᱟᱹᱱᱤ ᱫᱟᱱᱟᱝ ᱮᱱᱟᱭ ᱱᱤᱛᱚᱝ ᱫᱚ᱾ ᱟᱨ ᱛᱤᱭᱳᱜ ᱠᱤᱧ ᱦᱟᱱ ᱦᱟᱸᱰᱮ ᱵᱟᱦᱟ ᱛᱟᱦᱮᱸ ᱠᱟᱱᱟ, ᱦᱟᱱᱮ ᱦᱟᱸᱰᱮ ᱪᱚᱴ ᱨᱮ᱾ ᱟᱹᱰᱤ ᱪᱮᱛᱟᱱ ᱨᱮ᱾ ᱩᱱᱟᱹᱜ ᱵᱟᱭ ᱵᱟᱦᱟ ᱠᱟᱱᱟ᱾ ᱥᱚ ᱫᱚ᱾ ᱢᱟᱜ ᱠᱮᱫ ᱫᱚᱠᱚ ᱱᱚᱜᱼᱚ ᱱᱟ ᱫᱟᱨᱮ ᱠᱚ ᱩᱱᱟᱹᱜ ᱟᱨ ᱵᱟᱭ ᱵᱟᱦᱟ ᱠᱟᱱᱟ᱾ ᱟᱹᱰᱤ ᱱᱟᱯᱟᱭ᱾ ᱟᱹᱰᱤ ᱪᱮᱦᱨᱟ ᱥᱚ ᱠᱟᱱᱟ᱾ ᱤᱧ ᱵᱩᱨᱩ ᱨᱮᱱᱟᱜ ᱵᱟᱦᱟ᱾ ᱵᱩᱨᱩ ᱵᱟᱦᱟ᱾ ᱵᱩᱨᱩ ᱵᱟᱦᱟ᱾ ᱟᱹᱰᱤ ᱪᱮᱦᱨᱟ ᱧᱮᱞᱚᱜ ᱠᱟᱱᱟ᱾ ᱚᱸᱰᱮ ᱛᱩᱲ ᱛᱤᱱᱟᱹᱜ ᱫᱚᱢᱮ ᱢᱮᱱᱟᱜ ᱠᱚᱣᱟ ᱱᱚᱣᱟ ᱠᱚᱨᱮ᱾ ᱨᱟᱠᱟᱵ ᱮᱱᱟᱭ ᱯᱟᱞᱮ, ᱨᱟᱠᱟᱵ ᱮᱱᱟᱭ᱾ ᱚᱱᱟ ᱫᱟᱨᱮ ᱨᱮ ᱛᱟᱦᱮᱸ ᱠᱟᱱᱟ᱾ ᱚᱱᱮ ᱯᱩᱸᱰ ᱯᱩᱸᱰ ᱡᱟᱦᱟᱸ ᱧᱮᱞᱚᱜ ᱠᱟᱱᱟ ᱥᱮ ᱚᱸᱰᱮ᱾ ᱪᱚᱞᱚ ᱟᱨᱦᱚᱸ ᱪᱤᱞᱤ ᱠᱚ ᱦᱟᱸᱜ ᱵᱚᱱ ᱧᱟᱢ ᱠᱚᱣᱟ, ᱵᱩᱨᱩ ᱨᱮ ᱪᱮᱦᱨᱟ ᱪᱮᱦᱨᱟ ᱠᱚ ᱧᱟᱢᱚᱜᱼᱟ ᱠᱚ᱾ ᱟᱫᱚ ᱢᱟᱜ ᱯᱷᱟᱫᱟ ᱟᱠᱟᱫᱼᱟ ᱠᱚ᱾ ᱢᱟᱜ ᱯᱷᱟᱫᱟ ᱠᱚ ᱵᱟᱭ ᱧᱮᱞᱚᱜ ᱠᱟᱱᱟ᱾ ᱟᱨ ᱱᱚᱰᱮ ᱨᱟᱦᱮᱲ ᱠᱚ ᱪᱟᱥ ᱟᱠᱟᱫ ᱠᱷᱟᱰᱭᱟ ᱠᱚ ᱱᱚᱜᱼᱚᱭ ᱛᱮᱨᱮ ᱟᱹᱰᱤ ᱥᱚᱠᱛᱚ ᱞᱟᱯᱮ ᱱᱚᱜᱼᱚᱭ᱾ ᱛᱤᱭᱳᱜ ᱛᱚᱨᱟ ᱠᱮᱜᱼᱟ ᱞᱮ᱾ ᱟᱨ ᱱᱚᱜᱼᱚ ᱱᱟ ᱞᱮ ᱛᱤᱭᱳᱜ ᱤᱫᱤᱭᱟ ᱱᱤᱛᱚᱜ ᱫᱚ ᱱᱚᱜᱼᱚᱭ᱾ ᱠᱟᱠᱟ ᱱᱟᱦᱟᱜ ᱫᱮᱡᱚᱜ ᱠᱟᱱᱟ ᱱᱚᱛᱟ᱾ ᱥᱟᱦᱟᱨ, ᱪᱮᱫ ᱥᱟᱦᱟᱨ ᱠᱚ ᱢᱮᱱᱟ ᱥᱮ? ᱦᱳᱭ᱾ ᱱᱚᱜᱼᱚᱭ ᱛᱟᱹᱨᱤᱡ ᱥᱟᱦᱟᱨ᱾ ᱡᱚ ᱟᱠᱟᱱᱟ᱾ ᱡᱚ ᱟᱠᱟᱱᱟ᱾ ᱟᱨ ᱡᱚᱡᱚ ᱡᱚᱡᱚ ᱥᱤᱵᱤᱞᱟ᱾ ᱠᱟᱠᱟᱭ ᱫᱮᱡᱚᱜ ᱠᱟᱱᱟ ᱱᱤᱛᱟᱹᱨᱤᱡ᱾ ᱟᱨ ᱤᱭᱟᱹ ᱫᱚ, ᱡᱷᱚᱞᱟ ᱛᱟᱢ ᱫᱚ? ᱡᱷᱚᱞᱟ ᱫᱚ ᱵᱟᱢ ᱤᱫᱤᱭᱟ? ᱪᱮᱫ ᱤᱧ ᱵᱩᱰᱷᱤᱭᱟ? ᱡᱚ ᱛᱮᱫ ᱠᱟᱱᱟ᱾ ᱡᱚ ᱠᱟᱱ ᱛᱮ? ᱟᱨ ᱦᱟᱱᱟ ᱱᱮ ᱠᱚᱨᱮ ᱪᱮᱛᱟᱱ ᱥᱮᱫ ᱫᱚ ᱩᱱᱟᱹᱜ ᱵᱟᱹᱱᱩᱜ, ᱱᱮ ᱱᱚᱰᱮ ᱜᱮ ᱠᱟᱹᱴᱤᱡ ᱛᱷᱚᱞᱮ ᱛᱷᱚᱞᱮ ᱡᱚ ᱟᱠᱟᱱᱟ ᱚᱱᱟ ᱴᱷᱮᱱ ᱜᱮ᱾ ᱱᱚᱣᱟ ᱠᱷᱟᱰᱭᱟ ᱠᱚᱜ ᱠᱟᱱᱟ ᱪᱮᱫ? ᱵᱟᱭ ᱮᱜᱮᱨᱟ, ᱢᱤᱫᱴᱤᱡ ᱰᱟᱹᱨ ᱞᱮ ᱢᱟᱜᱮᱜᱼᱟ ᱰᱷᱮᱨ ᱫᱚ᱾ ᱵᱟᱭ ᱥᱟᱜᱮᱱᱚᱜ ᱢᱟᱜ ᱞᱮᱠᱷᱟᱱ ᱫᱚ? ᱵᱟᱞᱮ ᱥᱮᱴᱮᱨᱚᱜ ᱞᱮᱭᱟ᱾ ᱚᱱᱛᱮ ᱦᱟᱱᱛᱮᱱᱟᱜ ᱵᱟᱵᱚ ᱤᱭᱟᱹ᱾ ᱠᱟᱹᱴᱤᱡ᱾ ᱦᱟᱺᱰᱤ ᱢᱮᱱᱟᱜᱼᱟ, ᱪᱟᱵᱟᱜᱼᱟ ᱱᱟᱦᱟᱜ ᱡᱚᱛᱚ ᱡᱚ ᱠᱚ ᱮᱢᱟᱱ ᱠᱚ᱾ ᱟᱯᱮ ᱦᱚᱸ ᱥᱮᱴᱮᱨ, ᱦᱟᱴ, ᱩᱱᱟᱹᱜ ᱡᱷᱟᱹᱞ ᱫᱚ ᱟᱞᱚᱢ ᱪᱟᱞᱟᱜᱼᱟ, ᱪᱮᱫ ᱠᱚ ᱯᱷᱟᱴ ᱯᱷᱚᱴᱚᱜ ᱠᱟᱱᱟ᱾ ᱱᱚᱰᱮ ᱠᱷᱚᱱ ᱫᱚ ᱵᱟᱹᱧ ᱪᱟᱞᱟᱜᱼᱟ᱾ ᱟᱫᱚ ᱵᱟᱠᱚ ᱡᱚᱢᱟ ᱰᱷᱮᱨ ᱫᱚ᱾ ᱪᱮᱫ ᱟᱫᱚ ᱠᱚ ᱡᱚᱢᱟ? ᱩᱱᱠᱩ ᱫᱚ ᱦᱟᱣ ᱠᱚ᱾ ᱱᱚᱛᱮ ᱨᱩᱣᱟᱹᱲ ᱢᱮ, ᱮᱱᱮ ᱮᱱᱮ ᱜᱮ ᱢᱟᱜᱽ ᱢᱮ᱾ ᱢᱟᱜᱽ ᱢᱮ ᱛᱮᱜᱮ ᱦᱩᱭᱩᱜᱼᱟ ᱥᱮ? ᱛᱚᱵᱮ? ᱦᱮᱸ, ᱱᱚᱰᱮ ᱦᱤᱡᱩᱜ ᱢᱮ᱾ ᱱᱚᱛᱮ ᱞᱮᱠ ᱵᱟᱝ᱾ ᱱᱚᱜᱼᱚᱭ ᱛᱟᱨᱮ᱾ ᱦᱮᱸ ᱛᱚ, ᱟᱞᱚᱣᱟᱜ ᱢᱮᱱᱟᱜᱼᱟ᱾ ᱤᱧ ᱫᱚ ᱚᱱᱟ ᱪᱤᱠᱟᱹ ᱵᱟᱝ ᱦᱩᱭᱩᱜ ᱠᱟᱱᱟ, ᱡᱟᱦᱟᱸ ᱫᱮᱡᱚᱜ ᱠᱷᱟᱱ ᱠᱚ᱾ ᱢᱟᱥᱮ ᱫᱮᱠᱷᱟ ᱢᱮ᱾ ᱱᱚᱣᱟ ᱯᱮᱴᱮᱡᱮᱜᱼᱟᱭ᱾ ᱪᱮᱫ ᱥᱟᱦᱟᱨ? ᱛᱟᱨᱮ᱾ ᱥᱟᱦᱟᱨ ᱜᱮ᱾ ᱟᱨ ᱱᱚᱜᱼᱚᱭ ᱛᱟᱹᱨᱤᱡ ᱱᱩᱭ ᱫᱚ ᱢᱟᱜ ᱠᱮᱫᱮᱭᱟ ᱠᱚ᱾ ᱱᱤᱛᱚᱜ ᱫᱚᱞᱤᱧ ᱦᱚᱫᱮ ᱠᱟᱱᱟ᱾ ᱟᱨ ᱦᱩᱭᱩᱜᱼᱟ ᱱᱚᱣᱟ ᱛᱮᱜᱮ ᱱᱟᱜ᱾ ᱟᱨ ᱡᱚᱡᱚ ᱡᱚᱡᱚ ᱜᱮᱭᱟ ᱥᱮ, ᱮᱱᱠᱷᱟᱱ ᱵᱮᱥᱤ ᱫᱚ ᱵᱟᱭ ᱡᱚᱢᱟ᱾ ᱡᱟᱦᱟᱸᱭ ᱠᱚ ᱦᱟᱺᱰᱤ ᱠᱚ ᱧᱩᱭᱟ, ᱩᱱᱠᱩ ᱞᱟᱹᱜᱤᱫ ᱫᱚ ᱟᱹᱰᱤ ᱪᱮᱦᱨᱟ᱾ ᱯᱚᱥᱟᱣ ᱟᱠᱚ ᱚᱱᱟ ᱱᱤᱥᱟᱹ ᱵᱟᱲᱟ ᱠᱟᱛᱮ᱾ ᱩᱱᱠᱩ ᱞᱟᱹᱜᱤᱫ ᱫᱚ ᱟᱹᱰᱤ ᱪᱮᱦᱨᱟ᱾ ᱟᱨ ᱟᱹᱰᱤ ᱪᱮᱦᱨᱟ ᱥᱤᱵᱤᱞᱟ ᱡᱚᱡᱚ ᱡᱚᱡᱚ ᱡᱚᱡᱚ᱾ ᱡᱚᱢ ᱠᱚ, ᱡᱚᱢ ᱠᱚ᱾ ᱪᱚᱞᱚ ᱱᱤᱛᱚᱜ ᱞᱤᱧ ᱜᱚᱫ ᱞᱮᱠᱚ ᱜᱮ᱾ ᱠᱩᱪᱤᱭᱟᱜ ᱥᱮ ᱱᱚᱣᱟ ᱟᱹᱰᱤ ᱜᱟᱱ ᱢᱚᱠᱲᱟ ᱠᱮᱜᱼᱟ, ᱠᱩᱪᱤᱭᱟᱜ ᱥᱮ᱾ ᱦᱮᱸ? ᱠᱩᱪᱤᱭᱟᱜ᱾ ᱚᱱᱟ ᱫᱚ ᱦᱟᱲᱟᱢ ᱮᱱᱟ? ᱦᱳᱭ, ᱩᱱᱟᱹᱜ ᱫᱚ ᱱᱟᱦᱟᱜ ᱵᱟᱭ ᱦᱟᱲᱟᱢ ᱟᱠᱟᱱᱟ᱾ ᱟᱫᱚ ᱡᱚᱭᱮᱱ ᱫᱚ ᱦᱟᱲᱟᱢ ᱫᱚ ᱱᱟᱦᱟᱜ ᱦᱟᱲᱟᱢ ᱨᱮᱜᱮ ᱞᱮ ᱟᱨ ᱢᱤᱫᱴᱤᱡ ᱰᱟᱹᱨ ᱜᱮ ᱢᱟᱜ ᱠᱮᱫᱟ, ᱟᱨᱦᱚᱸ ᱢᱮᱱᱟᱜ ᱠᱚᱜᱮᱭᱟ᱾ ᱩᱱᱠᱩ ᱦᱮᱱᱟᱜ ᱠᱚᱜᱮᱭᱟ ᱟᱹᱰᱤ ᱜᱟᱱ᱾ ᱪᱮᱛᱟᱱ ᱠᱚᱫᱚ ᱵᱟᱠᱚ ᱥᱮᱴᱮᱨᱚᱜ ᱠᱟᱱᱟ᱾ ᱩᱱᱤ ᱫᱚ ᱨᱟᱣᱟᱞᱤᱡ ᱠᱟᱱᱟᱭ ᱥᱮ ᱮᱱᱠᱷᱟᱱ᱾ ᱠᱷᱟᱰᱮ ᱚᱲᱟᱜ᱾ ᱟᱨ ᱦᱟᱱᱟ ᱪᱮᱫ ᱟᱹᱛᱩ ᱧᱮᱞᱚᱜ ᱠᱟᱱᱟ ᱱᱮ? ᱦᱳᱭ᱾ ᱦᱟᱱᱮ᱾ ᱵᱩᱨᱩ ᱞᱟᱛᱟᱨ ᱨᱮ᱾ ᱦᱮᱸ, ᱵᱩᱨᱩ ᱞᱟᱛᱟᱨ ᱨᱮ᱾ ᱦᱮᱸ᱾ ᱰᱚᱸᱰᱟ ᱴᱚᱞᱟ᱾ ᱦᱮᱸ, ᱱᱮᱛᱟᱨ ᱟᱹᱰᱤ ᱥᱟᱺᱜᱤᱧ ᱧᱮᱞᱚᱜ ᱠᱟᱱᱟ ᱟᱹᱛᱩ ᱱᱚᱜᱼᱚᱭ ᱛᱚ᱾ ᱰᱚᱸᱰᱟ ᱴᱚᱞᱟ᱾ ᱥᱮᱠᱨᱮᱡ ᱜᱚᱰᱟ ᱢᱮᱱᱟᱜᱼᱟ᱾ ᱥᱮᱠᱮ ᱵᱩᱨᱩ, ᱱᱚᱛᱮ ᱵᱩᱨᱩ, ᱦᱟᱱᱛᱮ ᱵᱩᱨᱩ, ᱜᱚᱴᱟ ᱵᱩᱨᱩ᱾ ᱦᱚᱲ ᱨᱮ? ᱵᱟᱝᱟ, ᱟᱠᱚᱨᱮᱱ᱾ ᱟᱠᱚᱨᱮᱱ ᱜᱮ᱾ ᱢᱮᱨᱚᱢ᱾ ᱦᱟᱱᱮ ᱚᱲᱟᱜ᱾ ᱟᱹᱰᱤ ᱥᱤᱵᱤᱞ᱾ ᱦᱮᱸ? ᱦᱮᱸ, ᱱᱩᱠᱩ ᱫᱟᱠᱟ ᱡᱚᱢ ᱚᱱᱟ ᱡᱚᱡᱚᱣᱟᱜ ᱜᱮ᱾ ᱡᱚᱡᱚᱣᱟᱜ ᱜᱮ ᱵᱟᱞᱮ ᱵᱟᱛᱟ ᱞᱮᱭᱟ, ᱵᱮᱨᱮᱞ ᱞᱮ ᱦᱮᱡ ᱟᱠᱟᱱᱟ ᱵᱚᱱ ᱱᱚᱣᱟ ᱨᱮ᱾ ᱟᱨ ᱚᱱᱟ ᱠᱷᱟᱲᱟ ᱠᱚ ᱡᱚᱛᱚᱧ ᱥᱟᱞᱟ ᱠᱮᱫ ᱫᱚ᱾ ᱤᱧ ᱠᱷᱟᱱ ᱵᱟᱹᱧ ᱡᱚᱡᱚ ᱦᱚᱪᱚᱭ ᱫᱚ ᱢᱮ᱾ ᱪᱮᱫ ᱞᱮᱠᱟᱢ ᱩᱛᱩᱭᱟ, ᱞᱟᱹᱯᱟᱹᱭ ᱠᱟᱱᱟ ᱞᱮ᱾ ᱢᱟᱱᱮ ᱤᱧ ᱫᱩᱧ ᱦᱮᱰᱮᱡᱟ ᱢᱟ, ᱟᱨ ᱚᱱᱟᱧ ᱟᱹᱲᱤᱭᱟ, ᱟᱹᱨᱩᱵᱟᱹᱧ᱾ ᱵᱟᱦᱟ ᱛᱟᱠᱚ ᱟᱹᱣᱨᱤ ᱵᱟᱦᱟᱜᱼᱟ? ᱵᱟᱝ ᱵᱟᱦᱟ ᱠᱟᱱᱟ, ᱦᱟᱱᱮ ᱪᱚᱴ ᱨᱮ᱾ ᱦᱟᱸᱜ ᱱᱚᱣᱟ ᱫᱟᱨᱮ ᱨᱮᱭᱟᱜ ᱵᱟᱦᱟ ᱫᱚᱠᱚ ᱵᱟᱦᱟᱭᱟ᱾ ᱱᱚᱜᱼᱚ ᱱᱟ ᱫᱟᱨᱮ, ᱦᱟᱱᱮ ᱫᱚ ᱵᱟᱦᱟ ᱟᱠᱟᱱᱟ᱾ ᱟᱫᱚ ᱵᱟᱦᱟ ᱟᱠᱟᱱᱟ᱾ ᱤᱭᱟᱹ ᱛᱮᱫᱚ, ᱟᱠᱚ ᱵᱟᱦᱟ ᱛᱮᱫᱚ ᱚᱴᱟᱝ ᱚᱠᱟᱴᱟᱜ ᱡᱟᱦᱮᱨ, ᱱᱚᱣᱟ ᱥᱮ ᱱᱚᱣᱟ? ᱦᱮᱸ? ᱱᱚᱜᱼᱚ ᱱᱟ ᱡᱟᱦᱮᱨ᱾ ᱵᱟᱱᱟᱨ ᱠᱟᱱ ᱜᱮᱭᱟ᱾ ᱠᱷᱟᱰᱭᱟ ᱡᱟᱦᱮᱨ᱾ ᱠᱷᱟᱰᱭᱟ ᱚᱲᱟᱜ ᱞᱮ ᱵᱟᱹᱜᱤᱭᱟᱜ ᱱᱟ ᱥᱮ, ᱟᱨ ᱱᱚᱜᱼᱚ ᱱᱚᱛᱮ ᱨᱮ ᱪᱮᱫ ᱫᱟᱨᱮ ᱧᱮᱞ ᱫᱟᱲᱮᱭᱟᱜ ᱠᱟᱱᱟ ᱯᱮ? ᱱᱚᱜᱼᱚᱭ ᱵᱟᱹᱨᱩ ᱫᱟᱨᱮ ᱠᱟᱱᱟ ᱯᱟᱞᱮ ᱥᱮ᱾ ᱟᱨ ᱥᱟᱠᱟᱢ ᱧᱮᱞ ᱯᱮ, ᱛᱤᱱᱟᱹᱜ ᱪᱮᱦᱨᱟ ᱥᱟᱠᱟᱢ ᱟᱠᱟᱱᱟ ᱮᱠᱫᱚᱢ᱾ ᱥᱟᱺᱜᱤᱧ ᱠᱷᱚᱱ ᱫᱚ ᱵᱟᱭ ᱧᱮᱞᱚᱜ ᱠᱟᱱᱟ, ᱟᱹᱰᱤ ᱪᱮᱦᱨᱟ ᱠᱟᱛᱷᱟ ᱠᱟᱞᱟᱨ ᱥᱟᱠᱟᱢ ᱟᱠᱟᱱᱟ, ᱠᱟᱛᱷᱟ ᱟᱨᱟᱜ ᱧᱮᱞᱚᱜ ᱠᱟᱱᱟ᱾ ᱟᱹᱰᱤ ᱪᱮᱦᱨᱟ ᱧᱮᱞᱚᱜ ᱠᱟᱱᱟ, ᱥᱩᱨ ᱠᱷᱚᱱ ᱟᱹᱰᱤ ᱪᱮᱦᱨᱟ ᱧᱮᱞᱚᱜᱼᱟ᱾ ᱱᱤᱝᱠᱟᱹ ᱛᱮᱞᱮ ᱪᱟᱞᱟᱜᱼᱟ᱾ ᱵᱟᱹᱨᱩ ᱥᱟᱠᱟᱢ ᱛᱤᱱᱟᱹᱜ ᱪᱮᱦᱨᱟ ᱧᱮᱞᱚᱜ ᱠᱟᱱᱟ, ᱟᱨᱟᱜ ᱜᱮ᱾ ᱢᱟ ᱱᱟᱦᱟᱜ, ᱦᱮᱸ ᱱᱟᱦᱟᱜ, ᱟᱬᱜᱚᱭᱟᱞᱟᱝ᱾ ᱥᱮ᱾ ᱛᱤᱱᱟᱹᱜ ᱥᱟᱸᱜᱮ ᱢᱮᱨᱚᱢ ᱠᱚ ᱦᱤᱡᱩᱜ ᱠᱟᱱᱟ᱾ ᱚᱠᱚᱭ ᱨᱮᱱ ᱢᱮᱨᱚᱢ? ᱱᱟ, ᱱᱟ᱾ ᱵᱟᱹᱨᱩ ᱥᱟᱠᱟᱢ᱾ ᱱᱚᱜᱼᱚᱭ ᱥᱟᱦᱟᱨ ᱛᱟᱞᱮ, ᱱᱚᱜᱼᱚᱭ ᱥᱟᱞᱟᱭᱮᱫᱼᱟ ᱞᱮ᱾ ᱠᱟᱹᱡ ᱢᱟᱹᱨᱤᱪ ᱠᱟᱹᱡ ᱱᱟᱦᱟᱜ ᱮᱢ ᱧᱚᱜᱟᱜ ᱵᱤᱱ, ᱧᱮᱞ ᱵᱤᱱ ᱱᱟᱦᱟᱜ ᱛᱤᱱᱟᱹᱜ ᱢᱚᱡᱟᱜᱼᱟ᱾ ᱚᱸᱰᱮ ᱥᱟᱨ ᱛᱤᱭᱳᱜ ᱠᱤᱱ ᱟᱹᱰᱤ ᱰᱷᱮᱨ ᱩᱛᱩ ᱠᱚ ᱥᱩᱨ ᱥᱟᱨ ᱛᱤᱭᱳᱜ ᱠᱤᱱ ᱱᱩᱠᱤᱱ ᱵᱟᱨ ᱦᱚᱲ᱾ ᱟᱨ ᱱᱩᱜᱼᱩᱭ ᱢᱤᱫᱴᱟᱝ ᱤᱭᱟᱹ᱾ ᱟᱨ ᱯᱮ ᱧᱮᱞ ᱫᱟᱲᱮᱭᱟᱜ ᱠᱟᱱᱟ, ᱟᱹᱨᱩᱵ ᱠᱟᱛᱮ ᱫᱚᱦᱚ ᱦᱩᱭ ᱟᱠᱟᱱᱟ᱾ ᱟᱨ ᱱᱤᱛᱚᱜ ᱠᱟᱠᱟ ᱤᱥᱤᱱᱮᱜᱼᱟ ᱱᱟᱦᱟᱜ᱾ ᱟᱨ ᱱᱚᱰᱮ ᱫᱚ ᱠᱟᱹᱴᱤᱡ ᱪᱩᱞᱩᱝ ᱥᱩᱱᱩᱢ ᱟᱨ ᱱᱚᱣᱟ ᱨᱮ ᱯᱮᱸᱭᱟᱡᱽ ᱟᱨ ᱪᱮᱫ ᱠᱚ ᱞᱟᱹᱭᱟ, ᱢᱟᱹᱨᱤᱪ ᱠᱟᱹᱴᱤᱡ ᱪᱩᱞᱩᱝ ᱦᱟᱞᱠᱟ ᱥᱟ᱾ ᱟᱹᱛᱩ ᱫᱤᱥᱚᱢ ᱩᱛᱩ ᱵᱟᱰᱟᱭ ᱜᱮᱭᱟᱵᱚᱱ ᱦᱮᱸ ᱥᱮ, ᱵᱮᱥᱤ ᱵᱟᱠᱚ ᱡᱚᱢᱟ ᱥᱩᱱᱩᱢ ᱢᱚᱥᱞᱟ ᱠᱚ᱾ ᱟᱨ ᱱᱚᱜᱼᱚᱭ ᱤᱭᱟᱹᱭᱮᱱᱟ ᱥᱮ, ᱱᱚᱜᱼᱚᱭ ᱟᱹᱨᱩᱵᱟᱜ ᱡᱟᱦᱟᱸ ᱥᱟᱨ ᱛᱟᱦᱮᱸ ᱠᱟᱱᱟ, ᱚᱱᱟᱜᱮ ᱫᱩᱞᱟᱜᱼᱟ᱾ ᱟᱨ ᱱᱚᱰᱮ ᱠᱤᱪᱷᱩ ᱜᱷᱟᱱᱴᱟ ᱜᱷᱟᱱᱴᱟ ᱠᱟᱛᱮ ᱱᱚᱜᱼᱚᱭ ᱵᱤᱞᱟᱹᱛᱤ ᱦᱚᱸᱭ ᱮᱢ ᱠᱮᱜᱼᱟ᱾ ᱟᱨ ᱱᱚᱣᱟ ᱠᱤᱪᱷᱩ ᱤᱥᱤᱱ ᱠᱟᱛᱮ ᱱᱟᱦᱟᱜ, ᱤᱥᱤᱱ ᱜᱷᱟᱱᱴᱟ ᱜᱷᱟᱱᱴᱟ ᱛᱮᱜᱮ ᱤᱥᱤᱱᱟᱭ, ᱡᱮᱢᱚᱱ ᱥᱟᱦᱟᱨ ᱦᱚᱸ ᱜᱷᱟᱱᱴᱟ ᱜᱷᱟᱱᱴᱟ ᱛᱮᱜᱮ ᱤᱥᱤᱱᱚᱜᱼᱟ᱾ ᱱᱚᱜᱼᱚᱭ ᱤᱥᱤᱱ ᱡᱟᱦᱟᱸ ᱮᱱᱟ ᱯᱟᱞᱮᱱ ᱱᱟᱦᱟᱜ, ᱱᱚᱰᱮ ᱵᱩᱞᱩᱝ ᱮᱢᱮᱜᱼᱟ ᱟᱫᱟ ᱚᱱᱩᱥᱟᱨ᱾ ᱟᱨ ᱵᱮᱥᱤ ᱥᱟᱥᱟᱝ ᱢᱚᱥᱞᱟ ᱠᱚᱫᱚ ᱱᱚᱣᱟ ᱨᱮ ᱵᱟᱝ ᱞᱟᱜᱟᱜᱼᱟ, ᱱᱚᱨᱢᱟᱞ ᱜᱮ ᱤᱥᱤᱱᱚᱜᱼᱟ, ᱛᱚ ᱟᱹᱰᱤ ᱥᱤᱵᱤᱞᱟ᱾ ᱟᱨ ᱱᱚᱜᱼᱚᱭ ᱥᱟᱥᱟᱝ ᱢᱚᱥᱞᱟ ᱮᱢᱮᱜᱼᱟ, ᱚᱞᱨᱮᱰᱤ ᱢᱤᱞᱟᱹᱣ ᱟᱠᱟᱱᱟ ᱡᱚᱛᱚᱱᱟᱜ ᱦᱮᱸ ᱥᱮ ᱱᱚᱰᱮ ᱜᱮ᱾ ᱟᱨ ᱱᱚᱜᱼᱚᱭ ᱜᱷᱟᱱᱴᱟ ᱜᱷᱟᱱᱴᱟ ᱛᱮᱜᱮ ᱤᱥᱤᱱ ᱤᱭᱟᱹ ᱡᱟᱨᱟᱭᱮᱱᱟ᱾ ᱟᱨ ᱱᱚᱰᱮ ᱱᱟᱦᱟᱜ ᱠᱟᱹᱴᱤᱡ ᱪᱩᱞᱩᱝ ᱦᱟᱞᱠᱟ ᱥᱟ ᱫᱟᱜ ᱮ ᱫᱩᱞᱟ, ᱡᱮᱢᱚᱱ ᱞᱚᱴᱚ ᱯᱚᱴᱚ ᱧᱚᱜᱚᱜ ᱢᱟ ᱦᱟᱞᱠᱟ ᱦᱟᱞᱠᱟ᱾ ᱟᱨ ᱱᱚᱣᱟ ᱫᱚ ᱵᱮᱥᱤ ᱱᱟᱦᱟᱜ ᱦᱟᱲᱟᱢ ᱧᱚᱜ ᱜᱮᱭᱟ, ᱛᱚ ᱩᱱᱟᱹᱜ ᱞᱚᱛᱚ ᱯᱚᱛᱚ ᱫᱚ ᱵᱟᱝ ᱤᱥᱤᱱᱚᱜᱼᱟ, ᱟᱨ ᱵᱟᱞᱮ ᱧᱚᱜ ᱫᱚ ᱟᱹᱰᱤ ᱪᱮᱦᱨᱟ ᱤᱥᱤᱱᱚᱜᱼᱟ᱾ ᱟᱨ ᱱᱚᱜᱼᱚᱭ ᱱᱤᱛᱚᱜ ᱦᱮᱰᱮᱡᱚᱜ ᱠᱟᱱᱟ, ᱤᱥᱤᱱ ᱩᱛᱟᱹᱨ ᱮᱱᱟ᱾ ᱱᱤᱛᱚᱜ ᱫᱚ ᱟᱹᱰᱤ ᱪᱮᱦᱨᱟ ᱥᱤᱵᱤᱞ ᱜᱮ ᱧᱮᱞᱚᱜ ᱠᱟᱱᱟ ᱧᱮᱞ ᱛᱮᱜᱮ, ᱟᱨ ᱟᱹᱰᱤ ᱪᱮᱦᱨᱟ ᱥᱤᱵᱤᱞᱟ ᱪᱚᱠᱚᱡ ᱪᱚᱠᱚᱡ᱾ ᱡᱟᱦᱟᱸᱭ ᱠᱚᱯᱮ ᱡᱚᱢ ᱟᱠᱟᱫ ᱠᱷᱟᱱ ᱫᱚᱯᱮ ᱵᱟᱯᱮ ᱵᱟᱰᱟᱭᱟᱯᱮ, ᱟᱨ ᱡᱟᱦᱟᱸᱭ ᱠᱚ ᱵᱟᱯᱮ ᱡᱚᱢ ᱟᱠᱟᱫ ᱠᱷᱟᱱ ᱫᱚ ᱡᱚᱢ ᱜᱮᱞᱟ ᱞᱮᱯᱮ, ᱟᱹᱰᱤ ᱪᱮᱦᱨᱟ ᱥᱤᱵᱤᱞᱟ ᱵᱩᱨᱩ ᱨᱮᱱᱟᱜ ᱥᱟᱦᱟᱨ᱾ ᱟᱨ ᱢᱟᱨᱠᱮᱴ ᱠᱚᱨᱮ ᱦᱚᱸ ᱧᱟᱢᱚᱜ ᱜᱮᱭᱟ᱾ ᱢᱟᱨᱠᱮᱴ ᱠᱚᱨᱮ ᱫᱚ ᱟᱫᱚ ᱪᱮᱫ ᱞᱟᱹᱭᱟᱠᱚ, ᱚᱱᱟ ᱫᱚ ᱨᱚᱠᱟᱦᱟᱜ ᱫᱚ ᱵᱟᱭ ᱧᱟᱢᱚᱜᱼᱟ᱾ ᱱᱚᱜᱼᱚᱭ ᱤᱧ ᱱᱤᱛᱚᱜ ᱥᱟᱦᱟᱨ ᱩᱛᱩ ᱥᱟᱞᱟᱜ ᱜᱮ ᱫᱟᱠᱟᱧ ᱡᱚᱢᱮᱜᱼᱟ, ᱦᱮᱸ ᱥᱮ, ᱮᱱᱟᱝ ᱵᱟᱹᱧ ᱡᱚᱢ ᱞᱮᱜᱼᱟ᱾ ᱟᱨ ᱪᱚᱞᱚ ᱛᱚᱵᱮᱧ ᱡᱚᱢ ᱞᱮᱜᱮ᱾ ᱟᱨ ᱛᱮᱦᱮᱧᱟᱜ ᱵᱷᱤᱰᱤᱭᱳ ᱠᱚᱫᱚ ᱜᱟᱛᱮ ᱠᱚ ᱱᱤᱝᱠᱟᱹ ᱜᱮ ᱛᱟᱦᱮᱸ ᱠᱟᱱᱟ᱾ ᱟᱨ ᱟᱹᱰᱤ ᱰᱷᱮᱨ ᱫᱟᱠᱟᱧ ᱡᱚᱢᱮᱜᱼᱟ, ᱫᱟᱜ ᱢᱟᱹᱰᱤ ᱧᱮᱞ ᱯᱮ᱾